ᱟᱪᱪᱷᱟ, 2 ᱱᱚᱢᱵᱚᱨ, ᱚᱞ ᱥᱟᱶᱦᱮᱫ ᱢᱮᱱᱛᱮ ᱪᱮᱫᱮᱢ ᱵᱟᱲᱟᱭᱟ, ᱯᱩᱥᱴᱟᱹᱣ ᱛᱮ ᱚᱞ ᱢᱮ᱾ ᱛᱮᱞᱟ, ᱚᱞ ᱥᱟᱶᱦᱮᱫ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱫᱚ ᱥᱟᱶᱦᱮᱫ ᱨᱮᱭᱟᱜ ᱚᱱᱚᱞᱤᱭᱟᱹ, ᱚᱱᱚᱬᱦᱤᱭᱟᱹ ᱠᱚᱣᱟᱜ ᱧᱩᱛᱩᱢ ᱚᱞ ᱛᱟᱦᱮᱱᱟ ᱟᱨ ᱢᱟᱹᱦᱤᱛ, ᱚᱠᱛᱚ ᱵᱟᱰᱟᱭ ᱛᱟᱦᱮᱱᱟ, ᱚᱱᱟ ᱥᱟᱶᱦᱮᱫ ᱜᱮ ᱚᱞ ᱥᱟᱶᱦᱮᱫ ᱵᱚᱱ ᱢᱮᱛᱟᱜ ᱠᱟᱱᱟ᱾ ᱚᱞ ᱥᱟᱶᱦᱮᱫ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱤᱫ ᱫᱚ ᱠᱟᱹᱛᱷᱱᱤ ᱟᱨ ᱜᱟᱹᱛᱷᱱᱤ᱾ ᱠᱟᱹᱛᱷᱱᱤ ᱫᱚ ᱟᱨᱦᱚᱸ ᱟᱭᱢᱟ ᱦᱟᱹᱴᱤᱧ ᱨᱮ ᱦᱟᱹᱴᱤᱧ ᱟᱠᱟᱱᱟ, ᱡᱮᱞᱮᱠᱟ ᱠᱟᱹᱦᱱᱤ, ᱡᱮᱞᱮᱧ ᱠᱟᱹᱦᱱᱤ, ᱠᱷᱮᱞᱚᱰ, ᱜᱟᱭᱟᱱ ᱪᱚᱨᱤᱛ ᱮᱢᱟᱱ ᱠᱚ᱾ ᱟᱨ ᱜᱟᱹᱛᱷᱱᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱚᱱᱚᱬᱦᱮ ᱟᱨ ᱥᱟᱶᱦᱮᱫ᱾ ᱱᱚᱣᱟ ᱥᱟᱱᱛᱟᱲᱤ ᱚᱞ ᱥᱟᱶᱦᱮᱫ ᱫᱚ 19ᱥᱚ ᱥᱚᱛᱟᱵᱫᱤ ᱠᱷᱚᱱ ᱡᱟᱹᱥᱛᱤ ᱠᱟᱭᱛᱮ ᱚᱞ ᱮᱦᱚᱵ ᱟᱠᱟᱱᱟ᱾ ᱱᱚᱣᱟ ᱦᱚᱸ ᱵᱤᱫᱮᱥᱤ ᱢᱤᱥᱚᱱᱟᱨᱤ ᱠᱚᱜᱮ ᱠᱚ ᱮᱦᱚᱵ ᱢᱟᱲᱟᱝ ᱟᱠᱟᱫᱟ᱾ ᱚᱞ ᱥᱟᱶᱦᱮᱫ ᱨᱮᱭᱟᱜ ᱯᱳᱭᱞᱳ ᱡᱮᱞᱮᱧ ᱠᱟᱹᱦᱱᱤ ᱩᱯᱚᱱᱱᱟᱥ ᱫᱚ ᱦᱩᱭᱩᱜ ᱠᱟᱱᱟ ᱦᱟᱨᱢᱟᱥ ᱵᱷᱤᱞᱮᱡᱽ, ᱚᱞ ᱟᱠᱟᱫᱟᱭ ᱢᱤᱥᱴᱟᱨ ᱨᱚᱵᱟᱨᱴ ᱠᱨᱤᱥᱴᱟᱞᱥ᱾ ᱚᱞ ᱠᱟᱫᱟᱭ 1936 ᱥᱮᱨᱢᱟ ᱨᱮ᱾ ᱱᱚᱣᱟ ᱛᱟᱭᱚᱢ ᱟᱨᱦᱚᱸ ᱱᱚᱣᱟ ᱡᱮᱞᱮᱧ ᱠᱟᱹᱦᱱᱤ ᱜᱮ ᱟᱨ ᱟᱨ ᱠᱤᱥᱠᱩ ᱨᱟᱯᱟᱡᱽ 1946 ᱥᱮᱨᱢᱟ ᱨᱮ ᱥᱟᱱᱛᱟᱲᱤ ᱛᱮ ᱛᱚᱨᱡᱚᱢᱟ ᱚᱱᱩᱵᱟᱫ ᱠᱟᱛᱮ ᱨᱳᱢᱟᱱ ᱦᱚᱨᱚᱯ ᱛᱮ ᱥᱮ ᱞᱤᱯᱤ ᱛᱮ ᱪᱷᱟᱯᱟ ᱥᱚᱫᱚᱨ ᱦᱚᱪᱚ ᱟᱠᱟᱫᱟᱭ᱾ ᱧᱩᱛᱩᱢ ᱟᱠᱟᱫᱟᱭ ᱦᱟᱲᱢᱟ ᱟᱹᱛᱩ᱾ ᱱᱤᱭᱟᱹ ᱛᱟᱭᱚᱢ ᱜᱳᱨᱟᱪᱟᱸᱫᱽ ᱴᱩᱰᱩᱣᱟᱜ ᱚᱞ ᱢᱤᱫᱴᱟᱝ ᱠᱩᱲᱤᱧ ᱫᱩᱞᱟᱹᱲ ᱞᱮᱫᱮᱭᱟ 1969 ᱥᱮᱨᱢᱟ ᱨᱮ᱾ ᱱᱚᱣᱟ ᱨᱮᱭᱟᱜ ᱛᱚᱨᱡᱚᱢᱟ ᱯᱩᱛᱷᱤ ᱟᱭ ᱞᱟᱵᱷ ᱮ ᱜᱟᱨᱞ᱾ ᱚᱱᱟ ᱛᱟᱭᱚᱢ ᱟᱨᱦᱚᱸ ᱟᱭᱢᱟ ᱚᱱᱚᱞᱤᱭᱟᱹ ᱠᱚ ᱟᱭᱢᱟ ᱡᱮᱞᱮᱧ ᱠᱟᱹᱦᱱᱤ ᱠᱚ ᱚᱞ ᱟᱠᱟᱫᱟ᱾ ᱡᱚᱛᱚ ᱠᱷᱚᱱ ᱢᱟᱨᱮ ᱠᱟᱹᱦᱱᱤ ᱚᱞ ᱠᱟᱫᱟᱭ ᱰᱚᱠᱴᱚᱨ ᱵᱟᱥᱩᱫᱮᱵ ᱵᱮᱥᱨᱟ, ᱢᱮᱲᱦᱮᱫ ᱥᱤᱠᱲᱤᱡ ᱛᱮ ᱛᱚᱞ ᱠᱟᱹᱢᱤ, 1942 ᱥᱮᱨᱢᱟ ᱨᱮ᱾ ᱚᱱᱟ ᱛᱟᱭᱚᱢ ᱯᱤ ᱳ ᱵᱳᱰᱤᱝ ᱟᱜ ᱜᱟᱢ ᱠᱟᱹᱦᱱᱤ, ᱚᱱᱟ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱯᱳᱭᱞᱳ ᱵᱤᱫᱩ ᱪᱟᱸᱫᱟᱱ ᱜᱟᱭᱟᱱ ᱯᱩᱛᱷᱤ 1942 ᱥᱮᱨᱢᱟ ᱨᱮ ᱪᱷᱟᱯᱟ ᱥᱚᱫᱚᱨ ᱟᱠᱟᱫᱟᱭ᱾ ᱱᱚᱣᱟ ᱛᱟᱭᱚᱢ ᱫᱟᱲᱮ ᱜᱮ ᱫᱷᱚᱱ, ᱠᱷᱮᱨᱣᱟᱞ ᱵᱤᱨ, ᱥᱤᱫᱩ ᱠᱟᱹᱱᱦᱩ ᱦᱩᱞ ᱮᱢᱟᱱ ᱠᱚ ᱚᱞ ᱟᱠᱟᱫᱟ᱾ ᱱᱤᱭᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩ ᱟᱜ ᱚᱞ ᱠᱷᱮᱞᱚᱰ ᱯᱩᱛᱷᱤ ᱠᱚ ᱥᱚᱝᱥᱟᱨ ᱯᱷᱮᱫ, ᱚᱱᱟ ᱛᱟᱭᱚᱢ ᱵᱟᱞᱠᱮᱥᱚᱨ ᱵᱟᱥᱠᱮ ᱚᱞ ᱟᱹᱠᱤᱞ ᱟᱹᱨᱥᱤ 1958, ᱚᱱᱟ ᱛᱟᱭᱚᱢ ᱟᱭᱢᱟ ᱠᱷᱮᱞᱳᱰ ᱯᱩᱛᱷᱤ ᱠᱚ ᱚᱞ ᱟᱠᱟᱫᱟ᱾ ᱵᱤᱫᱮᱥᱤ ᱢᱤᱥᱚᱱᱟᱨᱤ ᱠᱚ ᱡᱩᱫᱤ ᱦᱚᱸ ᱠᱷᱮᱞᱳᱰ ᱯᱩᱛᱷᱤ ᱵᱟᱝ ᱠᱚ ᱚᱞ ᱟᱠᱟᱫᱟ, ᱢᱮᱱᱠᱷᱟᱱ ᱯᱳᱭᱞᱳ ᱯᱟᱛᱷᱟᱢ ᱮᱵᱚᱝ ᱯᱩᱛᱷᱤ ᱠᱚ ᱚᱞ ᱟᱠᱟᱫᱟ᱾ ᱯᱟᱛᱷᱟᱢᱟᱜ ᱧᱩᱛᱩᱢ ᱫᱚ ᱯᱮᱲᱟ ᱦᱚᱲ, ᱥᱚᱨᱤ, ᱦᱚᱲ ᱦᱚᱯᱚᱱ ᱨᱮᱱ ᱯᱮᱲᱟ 1890, ᱯᱮᱲᱟ ᱦᱚᱲ 1922, ᱰᱷᱟᱹᱣᱨᱤᱭᱟᱹ 1904 ᱥᱮᱨᱢᱟ ᱨᱮ ᱪᱷᱟᱯᱟ ᱥᱚᱫᱚᱨ ᱟᱠᱟᱱᱟ᱾ ᱚᱱᱟ ᱛᱟᱭᱚᱢ ᱟᱭᱢᱟ ᱯᱟᱛᱷᱟᱢ ᱠᱚ ᱪᱷᱟᱯᱟ ᱥᱚᱫᱚᱨ ᱟᱠᱟᱫᱟ, ᱢᱮᱱᱠᱷᱟᱱ ᱱᱚᱣᱟ ᱥᱟᱶᱦᱮᱫ ᱫᱚ ᱱᱩᱠᱩ ᱵᱤᱫᱮᱥᱤ ᱢᱤᱥᱚᱱᱟᱨᱤ ᱜᱮᱠᱚ ᱢᱟᱲᱟᱝ ᱛᱮᱜᱮ ᱠᱚ ᱮᱦᱚᱵ ᱞᱮᱫ ᱛᱟᱦᱮᱸᱫ᱾